ᱦᱮᱸ, ᱢᱤᱫ ᱜᱷᱟᱹᱲᱤᱡ ᱮᱢ ᱞᱟᱹᱭᱮᱫ ᱛᱟᱦᱮᱸ ᱠᱟᱱᱟ ᱱᱚᱣᱟ ᱡᱮ ᱱᱟᱹᱴᱩᱣᱟᱹ ᱫᱚᱱ ᱨᱮᱭᱟᱜ, ᱟᱨ ᱱᱚᱣᱟ ᱯᱷᱤᱨᱤ ᱚᱠᱟ ᱞᱮᱠᱟ ᱟᱹᱪᱩᱨ ᱞᱮᱠᱷᱟᱡ ᱚᱠᱟ ᱞᱮᱠᱟ, ᱚᱱᱟ ᱨᱮᱭᱟᱜ ᱱᱤᱭᱚᱢ ᱠᱟᱹᱱᱩᱱ ᱦᱚᱸ ᱟᱹᱰᱤ ᱱᱟᱯᱟᱭ ᱥᱟᱺᱦᱤᱡ ᱛᱮᱢ ᱞᱟᱹᱭ ᱠᱮᱫᱟ᱾ ᱥᱟᱶ ᱥᱚᱸᱜᱮ ᱛᱮ ᱱᱚᱣᱟ ᱦᱚᱸ ᱢᱤᱫ ᱜᱷᱟᱹᱲᱤᱡ ᱞᱟᱦᱟᱢ ᱞᱟᱹᱭᱮᱫ ᱛᱟᱦᱮᱸ ᱠᱟᱱᱟ ᱡᱮ ᱡᱟᱦᱟᱸᱭ ᱰᱟᱝᱨᱟ ᱵᱚᱱ ᱠᱷᱩᱱᱴᱟᱹᱣ ᱫᱮ ᱠᱟᱱᱟ, ᱱᱩᱭ ᱫᱚ ᱛᱚᱲᱮ ᱥᱩᱛᱟᱹᱢ ᱛᱮ ᱛᱚᱞ ᱞᱮᱠᱷᱟᱱ ᱦᱚᱸ ᱵᱟᱭ ᱛᱚᱯᱟᱜ ᱫᱟᱲᱮᱭᱟᱜᱼᱟ᱾ ᱢᱮᱛᱟᱜ ᱢᱮ, ᱫᱷᱚᱨᱚᱢ ᱨᱮᱭᱟᱜ ᱱᱩᱱᱟᱹᱜ ᱜᱮ ᱠᱮᱴᱮᱡ ᱟᱱᱟᱜ ᱢᱮᱱᱟᱜᱼᱟ᱾ ᱢᱮᱱᱠᱷᱟᱱ ᱱᱤᱛ ᱠᱟᱛᱮ ᱱᱚᱜᱼᱚ ᱱᱚᱣᱟ ᱡᱟᱭᱜᱟ ᱨᱮᱜᱮ ᱱᱚᱣᱟ ᱠᱟᱛᱷᱟ ᱫᱚᱧ ᱟᱹᱜᱩ ᱨᱩᱣᱟᱹᱲᱮᱫ ᱠᱟᱱᱟ, ᱡᱟᱦᱟᱸ ᱠᱚᱨᱮ ᱠᱚ, ᱡᱚᱛᱚ ᱟᱛᱳ ᱨᱮᱜᱮ ᱠᱚ ᱠᱷᱩᱱᱴᱟᱹᱣ ᱢᱟ ᱢᱮᱱᱟᱜ ᱜᱮᱭᱟ ᱱᱤᱛ ᱦᱚᱸ, ᱢᱮᱱᱠᱷᱟᱱ ᱛᱤᱱᱟᱹᱜ ᱠᱮᱴᱮᱡ ᱵᱟᱵᱮᱨ ᱦᱩᱭᱩᱜᱼᱟ, ᱚᱱᱟ ᱜᱮᱠᱚ ᱥᱮᱸᱫᱽᱨᱟᱭᱮᱫ ᱠᱟᱱᱟ᱾ ᱟᱫᱚ ᱱᱚᱜᱼᱚ ᱱᱚᱣᱟ ᱨᱮ ᱟᱢ ᱪᱮᱫ ᱮᱢ ᱞᱟᱹᱭ ᱛᱟᱵᱚᱱᱟ, ᱥᱮ ᱚᱠᱟ ᱞᱮᱠᱟ ᱠᱟᱱᱟ ᱱᱚᱣᱟ ᱨᱮᱭᱟᱜ ᱤᱭᱟᱹ? ᱦᱟᱱᱟᱴᱟᱜ ᱢᱟ ᱟᱹᱰᱤ ᱡᱚᱛᱷᱟᱛᱟᱜ ᱠᱟᱱ ᱜᱮ, ᱪᱮᱫᱟᱜ ᱥᱮ ᱫᱷᱚᱨᱚᱢ ᱠᱚᱨᱚᱢ ᱨᱮᱭᱟᱜ ᱢᱟ ᱟᱵᱚᱣᱟᱜ ᱢᱟ ᱟᱹᱰᱤ ᱯᱟᱹᱛᱭᱟᱹᱣ, ᱜᱟᱹᱦᱤᱨ ᱯᱟᱹᱛᱭᱟᱹᱣᱟᱱ ᱠᱟᱱᱟ ᱵᱚᱱ᱾ ᱢᱮᱱᱠᱷᱟᱱ ᱥᱟᱶ ᱥᱚᱸᱜᱮ ᱛᱮ ᱚᱱᱟ ᱥᱩᱛᱟᱹᱢ ᱨᱮᱭᱟᱜ ᱠᱟᱛᱷᱟ ᱡᱟᱦᱟᱸᱢ ᱨᱚᱲ ᱮᱫᱟ, ᱫᱷᱚᱨᱚᱢ ᱨᱮ ᱯᱟᱹᱛᱭᱟᱹᱣ ᱛᱟᱦᱮᱱ ᱛᱟᱢ ᱠᱷᱟᱱ ᱟᱨ ᱠᱮᱴᱮᱡ ᱮᱢ ᱛᱟᱦᱮᱱ ᱠᱷᱟᱱ ᱜᱮ ᱚᱱᱟ ᱫᱚ ᱴᱤᱠᱟᱹᱜᱼᱟ᱾ ᱢᱮᱱᱠᱷᱟᱱ ᱱᱚᱜᱼᱚᱭ ᱡᱮ ᱱᱤᱛᱚᱜᱟᱜ ᱫᱤᱱ ᱨᱮ ᱱᱚᱜᱼᱚ ᱱᱚᱣᱟ ᱠᱚ ᱧᱮᱞᱚᱜᱚᱜ ᱠᱟᱱ, ᱱᱚᱣᱟ ᱠᱚ ᱪᱮᱛᱟᱱ ᱨᱮ ᱛᱷᱚᱲᱟ ᱜᱟᱱ ᱯᱩᱥᱴᱟᱹᱣ ᱢᱟᱪᱷᱟᱛᱮ ᱞᱟᱹᱭ ᱛᱟᱵᱚᱱ᱾ ᱛᱚ ᱱᱤᱛᱚᱜ ᱡᱟᱦᱟᱸ ᱟᱵᱚ ᱥᱚᱢᱟᱡᱽ ᱨᱮ ᱥᱮ ᱥᱟᱶᱛᱟ ᱨᱮ ᱠᱷᱩᱱᱴᱟᱹᱣ ᱦᱤᱞᱳᱜ ᱥᱮᱫᱟᱭ ᱠᱷᱚᱱ ᱫᱚ ᱱᱤᱛᱚᱜ ᱫᱚ ᱟᱵᱚᱣᱟᱜ ᱪᱚᱞᱚᱱ ᱫᱳᱥ ᱛᱮ ᱦᱩᱭᱩᱜ ᱵᱟ ᱟᱵᱚᱣᱟᱜ ᱠᱚᱨᱚᱢ ᱫᱳᱥ ᱛᱮ ᱦᱩᱭᱩᱜ, ᱟᱵᱚ ᱦᱚᱭᱛᱳ ᱫᱷᱚᱨᱚᱢ ᱠᱚᱨᱚᱢ ᱠᱚ ᱰᱷᱤᱞᱟᱹᱣ ᱠᱟᱛᱮ ᱠᱷᱩᱱᱴᱟᱹᱣ ᱰᱟᱝᱨᱟ ᱠᱷᱩᱱᱴᱟᱹᱣᱮᱫ ᱠᱚᱜᱮᱭᱟ ᱵᱚᱱ, ᱢᱮᱱᱠᱷᱟᱱ ᱟᱵᱚ ᱚᱱᱟ ᱨᱮᱱᱟᱜ ᱞᱮᱠ ᱵᱷᱚᱠ ᱥᱮ ᱵᱷᱮᱫ ᱜᱮᱭᱟᱱ ᱵᱟᱹᱱᱩᱜ ᱛᱟᱵᱚᱱᱟ ᱵᱟᱰᱟᱭ᱾ ᱮᱱᱦᱚᱸ ᱟᱵᱚ ᱫᱚ ᱱᱚᱣᱟ ᱫᱚ ᱢᱤᱫᱴᱮᱡ ᱯᱟᱹᱦᱤ ᱯᱤᱴᱟᱹᱣ ᱞᱮᱠᱟ, ᱡᱮ ᱟᱵᱚ ᱫᱚ ᱠᱷᱩᱱᱴᱟᱹᱣ ᱧᱩᱛᱩᱢᱟᱱᱟᱜ ᱫᱤᱱ ᱨᱮ ᱰᱟᱝᱨᱟ ᱠᱷᱩᱱᱴᱟᱹᱣ ᱦᱩᱭᱩᱜᱼᱟ᱾ ᱟᱨ ᱢᱮᱱᱠᱷᱟᱱ ᱟᱹᱰᱤ ᱫᱟᱲᱮ ᱫᱟᱲᱮ ᱵᱟᱵᱮᱨ, ᱡᱟᱦᱟᱸ ᱫᱚ ᱵᱚᱲ ᱵᱟᱵᱮᱨ ᱞᱮᱠᱟ ᱠᱷᱚᱱ ᱦᱚᱸ ᱠᱮᱴᱮᱡ ᱠᱮᱴᱮᱡ ᱵᱟᱵᱮᱨ, ᱱᱚᱝᱠᱟᱱ ᱵᱟᱵᱮᱨ ᱛᱮᱵᱚᱱ ᱛᱚᱞ ᱠᱚᱣᱟ, ᱛᱚᱵᱮ ᱟᱹᱱᱤᱡ ᱵᱚᱱ ᱠᱷᱩᱱᱴᱟᱹᱣ ᱠᱚᱣᱟ᱾ ᱟᱫᱚ ᱱᱚᱣᱟ ᱨᱮᱦᱚᱸ ᱧᱮᱞᱚᱜᱼᱟ ᱡᱮ ᱚᱱᱟ ᱡᱟᱦᱟᱸ ᱛᱤᱱᱟᱹᱜ ᱠᱮᱴᱮᱡ, ᱚᱱᱟ ᱮᱱ ᱦᱚᱸᱠᱚ ᱛᱚᱯᱟᱜ ᱮᱫ ᱠᱟᱱ ᱜᱮᱭᱟ, ᱛᱚᱯᱟᱜ ᱮᱫ ᱠᱟᱱ ᱜᱮᱭᱟ᱾ ᱟᱫᱚ ᱱᱚᱣᱟ ᱨᱮᱱᱟᱜ ᱟᱥᱚᱞ ᱠᱟᱛᱷᱟ ᱫᱚ ᱚᱱᱮ ᱮᱱᱟᱱ ᱨᱮ ᱡᱟᱦᱟᱸᱧ ᱞᱟᱹᱭ ᱠᱮᱫ, ᱡᱮ ᱟᱵᱚ ᱫᱚ ᱱᱚᱣᱟ ᱫᱚ ᱟᱵᱚᱨᱮᱱ ᱢᱩᱞ ᱵᱚᱸᱜᱟ ᱩᱱ ᱦᱤᱞᱳᱜ ᱫᱚ ᱚᱱᱮ ᱵᱚᱱ ᱟᱹᱭᱠᱟᱹᱣᱮᱭᱟ ᱡᱮ ᱟᱵᱚ ᱚᱲᱟᱜ ᱨᱮ ᱢᱩᱞ ᱵᱚᱸᱜᱟ ᱢᱮᱱᱟᱭ ᱛᱟᱵᱚᱱᱟ ᱥᱮ ᱵᱟᱹᱱᱩᱭ ᱛᱟᱵᱚᱱᱟ, ᱢᱩᱞ ᱵᱚᱸᱜᱟ ᱛᱤᱱᱟᱹᱜ ᱜᱟᱱ ᱫᱟᱲᱮ ᱛᱟᱭᱟ᱾ ᱚᱱᱟᱛᱮ ᱩᱱᱤᱭᱟᱜ ᱱᱤᱭᱚᱢ ᱱᱮᱢᱟᱪᱟᱨ ᱞᱮᱠᱟᱛᱮ ᱟᱵᱚ ᱵᱚᱱ ᱪᱟᱞᱟᱣ ᱞᱮᱱᱠᱷᱟᱱ, ᱩᱱᱤ ᱢᱟᱹᱱ ᱢᱟᱱᱚᱛ ᱫᱮᱣᱟ ᱥᱮᱣᱟ ᱠᱟᱛᱮ ᱟᱵᱚ ᱡᱩᱫᱤ ᱴᱷᱤᱠ ᱴᱷᱟᱠ ᱚᱱᱠᱟ ᱵᱚᱱ ᱠᱟᱹᱢᱤ ᱞᱮᱠᱷᱟᱱ, ᱟᱵᱚᱣᱟᱜ ᱜᱷᱟᱨᱚᱸᱡᱽ ᱨᱮ, ᱟᱵᱚᱣᱟᱜ ᱡᱚᱛᱚ ᱥᱚᱢᱟᱡᱽ ᱨᱮ ᱡᱩᱫᱤ ᱚᱱᱠᱟ ᱟᱹᱨᱤᱪᱟᱹᱞᱤ ᱨᱮ ᱫᱷᱚᱨᱚᱢ ᱠᱚᱨᱚᱢ ᱢᱚᱡᱽ ᱛᱟᱦᱮᱱ ᱛᱟᱵᱚᱱ ᱠᱷᱟᱱ, ᱟᱵᱚ ᱡᱩᱫᱤ ᱥᱮᱫᱟᱭ ᱞᱮᱠᱟ ᱥᱚᱛ ᱡᱩᱜᱽ ᱞᱮᱠᱟ ᱫᱷᱚᱨᱚᱢ ᱠᱚᱨᱚᱢ ᱛᱟᱦᱮᱱ ᱛᱟᱵᱚᱱ ᱠᱷᱟᱱ, ᱱᱤᱛ ᱦᱚᱸ ᱡᱟᱹᱱᱤᱡ ᱚᱱᱠᱟ ᱛᱚᱲᱮ ᱥᱩᱛᱟᱹᱢ ᱛᱮ ᱛᱚᱞ ᱠᱟᱛᱮ ᱰᱟᱝᱨᱟ ᱵᱚᱱ ᱠᱷᱩᱱᱴᱟᱹᱣ ᱞᱮᱠᱚ ᱠᱷᱟᱱ ᱦᱚᱸᱠᱚ ᱴᱟᱨᱦᱟᱜᱼᱟ᱾ ᱱᱚᱣᱟ ᱫᱚ ᱟᱵᱚᱨᱮᱱ ᱟᱹᱜᱤᱞ ᱦᱟᱯᱲᱟᱢ ᱠᱚᱠᱚ, ᱯᱩᱨᱠᱷᱟᱹ ᱠᱚᱠᱚ ᱞᱟᱹᱭ ᱦᱚᱴᱚ ᱟᱠᱟᱫᱟ᱾ ᱟᱪᱪᱷᱟ, ᱱᱚᱰᱮ ᱦᱟᱸᱜ ᱮᱢ ᱞᱟᱹᱭᱫᱟ, ᱢᱟᱱᱮ, ᱫᱷᱚᱨᱚᱢ ᱫᱟᱲᱮ ᱵᱚᱱ ᱟᱫ ᱮᱫᱟ᱾ ᱦᱮᱸ᱾ ᱚᱱᱟᱛᱮ ᱟᱵᱚ ᱜᱟᱹᱭ ᱰᱟᱝᱨᱟ ᱡᱟᱦᱟᱸ ᱠᱷᱩᱱᱴᱟᱹᱣ ᱢᱟᱦᱟ ᱦᱤᱞᱳᱜ ᱵᱟᱝᱵᱚᱱ ᱴᱟᱨᱦᱟᱣ, ᱵᱟᱝᱵᱚᱱ ᱴᱟᱨᱦᱟᱣᱮᱫ ᱠᱚᱣᱟ, ᱥᱮ ᱡᱚᱛᱚ ᱥᱮᱫ ᱞᱮᱠᱟᱛᱮᱵᱚᱱ ᱟᱵᱚ ᱦᱚᱸᱵᱚᱱ ᱵᱟᱵᱚᱱ ᱴᱟᱨᱦᱟᱜ ᱠᱟᱱᱟ᱾ ᱦᱮᱸ, ᱢᱟᱱᱣᱟ ᱦᱚᱸ᱾ ᱵᱚᱱ ᱛᱚᱯᱟᱜ ᱮᱫᱟ᱾ ᱦᱮᱸ᱾ ᱢᱟᱱᱮ ᱥᱚᱢᱟᱡᱽ ᱵᱟᱵᱮᱨ᱾ ᱥᱚᱢᱟᱡᱽ ᱵᱟᱵᱮᱨ᱾ ᱟᱫᱚ ᱮᱠᱫᱚᱢ ᱥᱟᱹᱨᱤᱜᱮ, ᱰᱟᱝᱨᱟ ᱦᱚᱸ ᱚᱱᱟ, ᱮᱱᱛᱮᱫ ᱚᱱᱟ ᱠᱷᱩᱱᱴᱟᱹᱣ ᱰᱟᱝᱨᱟ ᱦᱚᱸ ᱚᱱᱟᱭ ᱛᱚᱯᱟᱜ ᱮᱫ ᱠᱟᱱᱟ ᱟᱨ ᱟᱵᱚ ᱦᱚᱸ ᱥᱚᱢᱟᱡᱽ ᱨᱮᱭᱟᱜ ᱵᱟᱵᱮᱨ ᱵᱚᱱ ᱛᱚᱯᱟᱜ ᱮᱫ ᱠᱟᱱᱟ᱾ ᱟᱨ ᱱᱚᱣᱟᱛᱮ ᱟᱹᱰᱤ ᱢᱟᱨᱟᱝ ᱟᱱᱟᱴ ᱜᱮ ᱟᱨ ᱟᱱᱟᱴ ᱨᱮᱵᱚᱱ ᱯᱟᱲᱟᱜ ᱠᱟᱱᱟ᱾ ᱮᱠᱫᱚᱢ᱾ ᱟᱫᱚ ᱱᱚᱜᱼᱚᱭ ᱡᱮ ᱚᱱᱟ ᱱᱟᱹᱴᱩᱣᱟᱹ ᱫᱚᱱ ᱨᱮᱭᱟᱜ ᱠᱟᱛᱷᱟ, ᱚᱱᱟ ᱵᱟᱨᱯᱮ ᱞᱮᱠᱟᱢ ᱞᱟᱹᱭ ᱠᱮᱫᱟ᱾ ᱤᱱᱟᱹ ᱛᱟᱭᱱᱚᱢ ᱱᱩᱠᱩ ᱱᱟᱹᱴᱩᱣᱟᱹ ᱠᱚᱲᱟᱣᱟᱜ ᱟᱨ ᱪᱮᱫ ᱪᱮᱫ ᱱᱚᱰᱮ ᱠᱟᱹᱢᱤ ᱦᱚᱨᱟ ᱠᱚ ᱢᱮᱱᱟᱜᱼᱟ? ᱦᱮᱸ, ᱛᱟᱦᱞᱮ ᱫᱚ ᱩᱱᱠᱩ ᱱᱟᱹᱴᱩᱣᱟᱹ ᱡᱚᱠᱷᱚᱱ ᱜᱩᱨᱩ ᱨᱟᱪᱟ ᱠᱷᱚᱱ ᱠᱚ ᱩᱰᱩᱠᱚᱜᱼᱟ ᱡᱷᱟᱢ ᱡᱷᱟᱢ, ᱩᱱᱠᱩ ᱧᱮᱞᱛᱮ ᱟᱛᱳ ᱨᱮ ᱡᱟᱦᱟᱸᱭ ᱢᱮᱱᱟᱜ ᱵᱚᱱᱟ, ᱩᱱᱠᱩ ᱧᱮᱞ ᱠᱟᱛᱮ ᱵᱟᱨ ᱦᱚᱲ ᱟᱹᱠᱤᱱ ᱜᱮ ᱵᱚᱭᱦᱟ ᱠᱩᱲᱤ ᱱᱚᱝᱠᱟ ᱠᱤᱱ ᱥᱮᱨᱮᱧ ᱠᱮᱫᱟ᱾ ᱩᱱᱠᱩ ᱡᱟᱦᱟᱸ ᱯᱟᱹᱭᱠᱟᱹ, ᱟᱫᱚ ᱥᱚᱨᱦᱟᱭ ᱨᱟᱦᱟ ᱛᱮᱠᱚ ᱥᱮᱨᱮᱧ ᱠᱮᱫᱟ ᱠᱤᱱ᱾ ᱯᱩᱨᱩᱵ ᱠᱷᱚᱱ ᱪᱚᱝ ᱯᱚᱪᱷᱤᱢ ᱠᱷᱚᱱ ᱪᱚᱝ, ᱯᱩᱨᱩᱵ ᱠᱷᱚᱱ ᱪᱚᱝ ᱯᱚᱪᱷᱤᱢ ᱠᱷᱚᱱ ᱪᱚᱝ, ᱦᱤᱲᱤᱧ ᱠᱤᱫᱟᱹᱧ, ᱱᱟᱥᱮᱭᱟᱜ ᱱᱟᱦᱟᱜ ᱚᱸᱰᱮ ᱵᱟᱹᱧ ᱫᱤᱥᱟᱹᱭᱮᱫᱟ᱾ ᱟᱪᱪᱷᱟ, ᱚᱱᱟ ᱫᱚ ᱱᱟᱦᱟᱜ ᱯᱩᱨᱩᱵ ᱠᱷᱚᱱ ᱪᱚᱝ, ᱯᱚᱪᱷᱤᱢ ᱠᱷᱚᱱ ᱪᱚᱝ, ᱯᱚᱴ ᱫᱟᱲᱦᱤ ᱯᱟᱹᱭᱠᱟᱹ ᱦᱟᱹᱠᱩ ᱫᱟᱨᱟ ᱠᱚ ᱠᱷᱟᱱ ᱫᱟᱹᱭᱱᱟ ᱫᱟᱹᱭ᱾ ᱯᱩᱨᱩᱵ ᱠᱷᱚᱱ ᱪᱚᱝ, ᱯᱚᱪᱷᱤᱢ ᱠᱷᱚᱱ ᱪᱚᱝ, ᱯᱚᱴ ᱫᱟᱹᱭ ᱯᱟᱹᱭᱠᱟᱹ ᱦᱟᱹᱠᱩ ᱫᱟᱨᱟ ᱠᱚ ᱠᱷᱟᱱ ᱫᱟᱹᱭᱱᱟ ᱫᱟᱹᱭ᱾ ᱫᱤᱥᱚᱢ ᱫᱮᱠᱚ ᱫᱩᱞᱠᱟᱹᱣ ᱱᱟᱹᱜᱩᱭ, ᱫᱷᱩᱲᱤ ᱫᱮᱠᱚ ᱰᱤᱜᱽᱞᱟᱹᱣ ᱱᱟᱹᱜᱩᱭᱮ᱾ ᱡᱟᱦᱟᱸ ᱫᱟᱹᱭᱱᱟ ᱫᱟᱹᱭ ᱫᱷᱩᱲᱤ ᱫᱮᱠᱚ ᱰᱤᱜᱽᱞᱟᱹᱣ ᱱᱟᱹᱜᱩᱭ, ᱫᱤᱥᱚᱢ ᱫᱮᱠᱚ ᱫᱩᱞᱠᱟᱹᱣ ᱱᱟᱹᱜᱩᱭᱮ᱾ ᱱᱟᱫᱚᱢ ᱫᱟᱹᱭᱱᱟ ᱯᱟᱹᱭᱠᱟᱹ, ᱱᱟᱫᱚᱢ ᱫᱟᱹᱭᱱᱟ ᱞᱟᱹᱣᱲᱤᱭᱟ, ᱱᱟᱫᱚᱢ ᱫᱟᱹᱭᱱᱟ ᱯᱟᱹᱭᱠᱟᱹ, ᱱᱟᱫᱚᱢ ᱫᱟᱹᱭᱱᱟ ᱞᱟᱹᱣᱲᱤᱭᱟ, ᱫᱷᱩᱲᱤ ᱫᱮᱠᱚ ᱰᱤᱜᱽᱞᱟᱹᱣ ᱱᱟᱹᱜᱩᱭ, ᱫᱤᱥᱚᱢ ᱫᱮᱠᱚ ᱫᱩᱞᱠᱟᱹᱣ ᱱᱟᱹᱜᱩᱭᱮ᱾ ᱡᱟ ᱫᱟᱹᱭᱱᱟ ᱫᱟᱹᱭ ᱫᱷᱩᱲᱤ ᱫᱮᱠᱚ ᱰᱤᱜᱽᱞᱟᱹᱣ ᱱᱟᱹᱜᱩᱭ, ᱫᱤᱥᱚᱢ ᱫᱮᱠᱚ ᱫᱩᱞᱠᱟᱹᱣ ᱱᱟᱹᱜᱩᱭᱮ᱾ ᱱᱤᱝᱠᱟ ᱠᱚ ᱥᱮᱨᱮᱧᱟ᱾ ᱟᱫᱚ ᱚᱱᱠᱟ ᱜᱮ ᱟᱨᱦᱚᱸ ᱟᱛᱳ ᱨᱮᱱ ᱦᱚᱲ ᱠᱚᱦᱚᱸ ᱠᱚ ᱥᱮᱨᱮᱧ ᱜᱚᱲᱚᱣᱟᱜᱼᱟ᱾ ᱠᱩᱰᱩ ᱰᱩᱵᱩ ᱠᱩᱲᱵᱩ ᱰᱩᱵᱩ ᱯᱟᱹᱭᱠᱟᱹ ᱯᱟᱹᱭᱠᱟᱹ ᱦᱟᱹᱠᱩ ᱫᱟᱨᱟ ᱠᱚ ᱠᱟᱱ ᱫᱟᱫᱟ᱾ ᱡᱩᱰᱩ ᱰᱩᱵᱩ ᱠᱩᱲᱵᱩ ᱰᱩᱵᱩ ᱯᱟᱹᱲᱠᱟᱹ ᱫᱟᱹᱭ ᱯᱟᱹᱭᱠᱟᱹ ᱦᱟᱹᱠᱩ ᱫᱟᱨᱟ ᱠᱚ ᱠᱟᱱ ᱫᱟᱫᱟ᱾ ᱫᱤᱥᱚᱢ ᱫᱟᱫᱟ ᱫᱩᱞᱠᱟᱹᱣ ᱱᱟᱹᱜᱩᱭᱮ᱾ ᱡᱟᱦᱟᱸ ᱫᱟᱫᱟ ᱫᱤᱥᱚᱢ ᱫᱟᱫᱟ ᱫᱩᱞᱠᱟᱹᱣ ᱱᱟᱹᱜᱩᱭᱮ᱾ ᱱᱟᱫᱚᱢ ᱫᱟᱫᱟ ᱯᱟᱹᱭᱠᱟᱹ, ᱱᱟᱫᱚᱢ ᱫᱟᱫᱟ ᱞᱟᱹᱣᱲᱤᱭᱟ, ᱱᱟᱫᱚᱢ ᱫᱟᱫᱟ ᱯᱟᱹᱭᱠᱟᱹ, ᱱᱟᱫᱚᱢ ᱫᱟᱫᱟ ᱞᱟᱹᱣᱲᱤᱭᱟ, ᱫᱷᱩᱲᱤ ᱫᱟᱫᱟ ᱰᱤᱜᱽᱞᱟᱹᱣ ᱱᱟᱹᱜᱩᱭ, ᱫᱤᱥᱚᱢ ᱫᱟᱫᱟ ᱫᱩᱞᱠᱟᱹᱣ ᱱᱟᱹᱜᱩᱭᱮ᱾ ᱟᱫᱚ ᱱᱤᱝᱠᱟ ᱠᱚ ᱥᱮᱨᱮᱧ ᱟᱹᱜᱩᱭᱟ, ᱥᱮᱨᱮᱧ ᱵᱟᱲᱟ ᱠᱟᱛᱮ ᱟᱫᱚ ᱩᱱᱠᱩ ᱫᱚᱠᱚ ᱮᱱᱮᱡ ᱦᱤᱡᱩᱜᱼᱟ ᱡᱷᱟᱢ ᱡᱷᱟᱢ᱾ ᱟᱫᱚ ᱮᱱᱮᱡ ᱮᱱᱮᱡ ᱛᱮ ᱡᱚᱠᱷᱚᱱ ᱜᱮ ᱢᱟᱹᱡᱷᱤ ᱪᱷᱟᱴᱠᱟ ᱠᱚ ᱛᱤᱭᱟᱹᱜᱟ, ᱢᱟᱹᱡᱷᱤ ᱪᱷᱟᱴᱠᱟ ᱨᱮ ᱡᱟᱦᱟᱸ ᱰᱟᱝᱨᱟ ᱠᱚ ᱠᱷᱩᱱᱴᱟᱹᱣ ᱟᱠᱟᱫᱮ ᱥᱮ ᱠᱟᱰᱟ ᱠᱚ ᱠᱷᱩᱱᱴᱟᱹᱣ ᱟᱠᱟᱫᱮ, ᱩᱱᱤ ᱰᱟᱝᱨᱟ ᱥᱮ ᱠᱟᱰᱟ ᱫᱚᱠᱚ ᱪᱟᱨᱦᱟᱣᱮᱭᱟ᱾ ᱟᱫᱚ ᱩᱱᱤ ᱠᱟᱰᱟ ᱥᱮ ᱰᱟᱝᱨᱟ ᱢᱤᱫᱴᱮᱡ ᱛᱤᱱ ᱢᱟᱨᱟᱝ ᱩᱱᱤᱭᱟᱜ ᱢᱤᱫᱴᱮᱱ ᱫᱟᱜᱽ ᱛᱟᱦᱮᱱᱟ, ᱚᱱᱟ ᱫᱟᱜᱽ ᱵᱷᱤᱛᱨᱤ ᱨᱮᱜᱮ ᱩᱱᱤ ᱰᱟᱝᱨᱟ ᱫᱚ ᱫᱟᱜᱽ ᱵᱟᱦᱨᱮ ᱠᱷᱚᱡ ᱠᱚ ᱪᱟᱨᱦᱟᱣᱮᱭᱟ᱾ ᱫᱟᱜᱽ ᱵᱷᱤᱛᱨᱤ ᱨᱮ ᱡᱟᱦᱟᱸᱭ ᱯᱟᱹᱭᱠᱟᱹᱦᱟ ᱥᱮ ᱞᱟᱹᱣᱲᱤᱭᱟ ᱚᱱᱟ ᱫᱟᱜᱽ ᱠᱚ ᱞᱮᱵᱮᱫ ᱞᱮᱠᱷᱟᱱ, ᱩᱱᱠᱩ ᱫᱚ ᱥᱮᱫᱟᱭ ᱨᱮᱱᱟᱜ ᱱᱤᱭᱚᱢ ᱞᱮᱠᱟᱛᱮ ᱚᱱᱟ ᱟᱛᱳ ᱨᱮᱱ ᱢᱟᱹᱡᱷᱤ, ᱡᱟᱦᱟᱸ ᱢᱟᱹᱡᱷᱤ ᱯᱟᱨᱟᱱᱤᱠ ᱞᱮᱠᱷᱟ ᱡᱚᱠᱷᱟ ᱦᱚᱲ ᱢᱮᱱᱟᱜ ᱠᱚᱣᱟ, ᱩᱱᱠᱩ ᱫᱚᱠᱚ ᱰᱟᱸᱰᱚᱢ ᱠᱚᱣᱟ᱾ ᱵᱚᱸᱜᱟ ᱫᱟᱜᱽ ᱮ ᱞᱮᱵᱮᱫ ᱠᱮᱫ ᱠᱟᱠᱷᱟᱱ ᱛᱮ ᱩᱱᱤ ᱫᱚᱠᱚ ᱰᱟᱸᱰᱚᱢᱮᱭᱟ, ᱵᱚᱸᱜᱟ ᱢᱮᱴᱟᱣ ᱩᱱᱤ ᱚᱱᱟ ᱯᱩᱡᱟᱹ ᱮᱢᱚᱜ ᱦᱩᱭᱩᱜ ᱛᱟᱭᱟ᱾ ᱱᱚᱜᱼᱚ ᱱᱚᱝᱠᱟ ᱠᱟᱱᱟ ᱱᱤᱭᱚᱢ, ᱚᱱᱟᱛᱮ ᱫᱟᱜᱽ ᱵᱟᱠᱚ ᱞᱮᱵᱮᱫᱟ᱾ ᱟᱫᱚ ᱩᱱᱠᱩ ᱰᱟᱝᱨᱟ ᱥᱮ ᱠᱟᱰᱟᱭ ᱛᱟᱦᱮᱱ, ᱩᱱᱠᱩᱣᱟᱜ ᱦᱚᱴᱚᱜ ᱨᱮ ᱦᱳᱲᱳ ᱡᱟᱦᱟᱸ ᱢᱮᱱᱟᱜ ᱥᱮ ᱠᱟᱹᱸᱰᱤ ᱢᱮᱱᱟᱜ, ᱦᱳᱲᱳ ᱠᱟᱹᱸᱰᱤ ᱡᱟᱦᱟᱸ ᱠᱚ ᱜᱮᱫ ᱠᱟᱜ, ᱚᱱᱟ ᱨᱮᱱᱟᱜ ᱜᱟᱞᱟᱝ ᱠᱚ ᱜᱟᱞᱟᱝ ᱟᱠᱚ, ᱟᱹᱰᱤ ᱱᱟᱯᱟᱭ ᱠᱚ ᱜᱟᱞᱟᱝᱟ᱾ ᱚᱱᱟ ᱫᱚ ᱮᱠᱟᱞ ᱢᱚᱡᱽ ᱜᱮ ᱢᱟᱞᱟ ᱞᱮᱠᱟ ᱩᱱᱤ ᱰᱟᱝᱨᱟ ᱥᱮ ᱠᱟᱰᱟ ᱫᱚᱠᱚ ᱦᱚᱴᱚᱜ ᱨᱮᱠᱚ ᱛᱚᱞᱮᱭᱟ᱾ ᱚᱠᱚᱭ ᱫᱚ ᱚᱱᱮ ᱫᱮᱨᱮᱧ ᱛᱟᱦᱮᱱ ᱠᱷᱟᱱ ᱫᱮᱨᱮᱧ ᱨᱮᱠᱚ ᱫᱚᱦᱚ ᱠᱚᱣᱟ, ᱥᱟᱡᱟᱣ ᱠᱚ, ᱚᱱᱟ ᱫᱚ ᱥᱟᱡᱟᱣ ᱠᱟᱱᱟ᱾ ᱟᱫᱚ ᱚᱱᱟ ᱨᱮᱱᱟᱜ ᱦᱚᱸ ᱥᱮᱨᱮᱧ ᱢᱮᱱᱟᱜᱼᱟ᱾ ᱡᱮᱢᱚᱱ ᱱᱟᱥᱮᱭᱟᱜ ᱠᱟᱹᱴᱤᱡ ᱢᱟᱪᱷᱟᱧ ᱥᱮᱨᱮᱧᱟᱜ ᱞᱮᱜᱮ᱾ ᱛᱚᱠᱚᱭ ᱮᱠᱟᱞᱟᱝ ᱮ ᱱᱩᱰᱩᱝᱮᱭᱟ ᱵᱟᱹᱭ ᱨᱮ ᱵᱟᱹᱭ, ᱛᱚᱠᱚᱭ ᱮᱠᱟᱞᱟᱝ ᱵᱟᱦᱮᱨᱮᱭᱟ, ᱛᱚᱠᱚᱭ ᱮᱠᱟᱞᱟᱝ ᱱᱩᱰᱩᱝᱮᱭᱟ ᱵᱟᱹᱭ ᱨᱮ ᱵᱟᱹᱭ, ᱛᱚᱠᱚᱭ ᱮᱠᱟᱞᱟᱝ ᱵᱟᱦᱮᱨᱮ ᱵᱟᱹᱭ ᱨᱮ ᱵᱟᱹᱭ, ᱫᱤᱥᱚᱢ ᱦᱚᱲ ᱠᱚ ᱧᱮᱞᱮ ᱛᱟᱞᱟᱝᱟ᱾ ᱱᱚᱜᱼᱚ ᱱᱚᱝᱠᱟ ᱠᱚ ᱥᱮᱨᱮᱧᱟ᱾ ᱦᱚᱴᱚᱜ ᱨᱮ ᱚᱱᱮ ᱜᱟᱞᱟᱝ ᱜᱩᱲᱪᱷᱤ, ᱚᱱᱟ ᱠᱚᱦᱚᱸ ᱡᱚᱛᱚ ᱠᱚ ᱥᱮᱨᱮᱧᱟ᱾ ᱚᱠᱚᱭ ᱫᱚ ᱥᱩᱱᱩᱢ ᱯᱤᱴᱷᱟᱹ ᱦᱚᱸᱠᱚ ᱛᱚᱞ ᱟᱠᱚᱣᱟ, ᱥᱩᱱᱩᱢ ᱯᱤᱴᱷᱟᱹ ᱦᱚᱸ ᱫᱮᱨᱮᱧ ᱨᱮ ᱟᱨ ᱵᱟᱠᱷᱟᱱ ᱦᱚᱴᱚᱜ ᱨᱮ᱾ ᱟᱫᱚ ᱚᱱᱮ ᱚᱱᱟᱜᱮ ᱩᱱᱠᱩ ᱯᱟᱹᱭᱠᱟᱹᱦᱟ ᱥᱮ ᱞᱟᱹᱣᱲᱤᱭᱟ, ᱡᱩᱫᱤ ᱩᱱᱤ ᱟᱭᱟᱜ ᱜᱩᱨᱩ ᱥᱤᱠᱷᱱᱟᱹᱛ ᱫᱟᱲᱮ ᱢᱮᱱᱟᱜ ᱠᱷᱟᱱ, ᱛᱟᱦᱚᱞᱮ ᱩᱱᱤᱭᱟᱜ ᱦᱚᱴᱚᱜ ᱠᱷᱚᱱ ᱚᱱᱟᱭ ᱪᱷᱟᱰᱟᱣ ᱫᱟᱲᱮᱭᱟᱜᱼᱟ, ᱫᱟᱜᱽ ᱵᱟᱝ ᱞᱮᱵᱮᱫ ᱠᱟᱛᱮ, ᱟᱨ ᱚᱱᱟ ᱫᱮᱨᱮᱧ ᱠᱷᱚᱱ ᱦᱚᱸ ᱥᱩᱱᱩᱢ ᱯᱤᱴᱷᱟᱹ ᱥᱮ ᱡᱟᱦᱟᱸ ᱜᱮ, ᱚᱱᱟ ᱠᱷᱚᱱ ᱪᱷᱟᱰᱟᱣ ᱜᱮ᱾ ᱟᱨ ᱢᱮᱱᱠᱷᱟᱱ ᱟᱡ ᱢᱟᱹᱞᱤᱠ ᱨᱮᱱ ᱵᱚᱸᱜᱟ ᱫᱟᱲᱮ ᱡᱩᱫᱤ, ᱢᱩᱞ ᱵᱚᱸᱜᱟ ᱫᱟᱲᱮ ᱡᱩᱫᱤ ᱢᱮᱱᱟᱜ ᱛᱟᱭ ᱠᱷᱟᱱ ᱠᱷᱩᱵ, ᱛᱟᱦᱚᱞᱮ ᱩᱱᱤ ᱵᱟᱭ ᱥᱩᱨ ᱦᱚᱪᱚ ᱠᱚᱣᱟ, ᱥᱚᱡᱷᱮ ᱛᱮ ᱦᱩᱴᱤᱡ ᱠᱚᱣᱟ᱾ ᱟᱫᱚ ᱱᱚᱜᱼᱚ ᱱᱚᱝᱠᱟ ᱩᱱᱠᱩ ᱚᱸᱰᱮ ᱫᱚ ᱱᱤᱝᱠᱟ ᱜᱮᱠᱚ ᱪᱟᱨᱦᱟᱣ ᱠᱚᱣᱟ, ᱪᱟᱨᱦᱟᱣ ᱠᱟᱛᱮ ᱱᱚᱝᱠᱟ ᱠᱚ ᱜᱚᱴᱟ ᱟᱛᱳ ᱟᱛᱳ ᱨᱮᱱ ᱛᱤᱱᱟᱹᱜ ᱡᱟᱭᱜᱟ ᱨᱮᱠᱚ ᱠᱷᱩᱱᱴᱟᱹᱣ ᱟᱠᱟᱫ ᱠᱚ, ᱜᱚᱴᱟ ᱠᱚ ᱪᱟᱨᱦᱟᱣ ᱟᱹᱪᱩᱨ ᱠᱚᱣᱟ᱾ ᱟᱨ ᱚᱱᱮ ᱡᱟᱦᱟᱸ ᱦᱳᱲᱳ ᱢᱮᱱᱟᱜ, ᱚᱱᱟ ᱚᱠᱟ ᱠᱚᱠᱚ ᱨᱮᱡ ᱚᱸᱰᱮ ᱠᱷᱚᱡ ᱠᱚ ᱪᱷᱩᱰᱟᱹᱨ ᱠᱮᱫ ᱩᱱᱤ ᱰᱟᱝᱨᱟ ᱠᱟᱰᱟ ᱴᱷᱮᱡ ᱠᱷᱚᱱ, ᱚᱱᱟ ᱫᱚ ᱡᱚᱢᱟ ᱠᱟᱛᱮ ᱠᱚ ᱤᱫᱤᱭᱟ᱾ ᱤᱫᱤ ᱠᱟᱛᱮ ᱚᱱᱟ ᱦᱳᱲᱳ ᱫᱚᱠᱚ ᱦᱟᱹᱴᱤᱧᱟ᱾ ᱦᱟᱹᱴᱤᱧ ᱠᱟᱛᱮ ᱚᱱᱟ ᱫᱚ ᱟᱯᱟᱱ ᱟᱹᱯᱤᱱ ᱪᱮᱞᱟ ᱠᱚᱲᱟ ᱢᱮᱱᱟᱜ ᱠᱚ, ᱩᱱᱠᱩ ᱟᱯᱟᱱ ᱟᱹᱯᱤᱱ ᱚᱲᱟᱜ ᱨᱮ ᱤᱫᱤ ᱠᱟᱛᱮ ᱚᱱᱟ ᱫᱚ ᱟᱹᱰᱤ ᱨᱟᱹᱠᱷᱤᱭᱟᱹ ᱠᱚ ᱡᱚᱜᱟᱣᱟ᱾ ᱚᱱᱟ ᱫᱚ ᱟᱹᱰᱤ ᱢᱟᱨᱟᱝ ᱵᱷᱚᱨ ᱠᱟᱱᱟ ᱚᱸᱰᱮ ᱩᱱᱠᱩᱣᱟᱜ᱾ ᱚᱱᱠᱟ ᱞᱮᱠᱟᱛᱮ ᱤᱱᱟᱹ ᱠᱷᱚᱡ ᱫᱚ ᱤᱱᱟᱹ ᱫᱚᱠᱚ ᱢᱩᱪᱟᱹᱫ ᱠᱮᱫᱟ᱾ ᱠᱷᱩᱱᱴᱟᱹᱣ ᱫᱚ ᱢᱩᱪᱟᱹᱫ ᱮᱱᱟ᱾ ᱠᱷᱩᱱᱴᱟᱹᱣ ᱫᱚ ᱟᱨ ᱢᱤᱫᱴᱮᱡ ᱵᱷᱟᱜᱽ ᱢᱮᱱᱟᱜᱼᱟ ᱚᱱᱟ ᱨᱮᱱᱟᱜ ᱫᱚ, ᱚᱠᱟᱨᱮ ᱡᱩᱫᱤ ᱵᱟᱠᱚ ᱠᱷᱩᱱᱴᱟᱹᱣ ᱞᱮᱠᱚ ᱠᱷᱟᱱ ᱚᱸᱰᱮ ᱫᱚ ᱰᱟᱱᱴᱟ ᱠᱚ ᱮᱱᱮᱡᱼᱟ᱾ ᱟᱪᱪᱷᱟ᱾ ᱰᱟᱱᱴᱟ ᱠᱚ ᱮᱱᱮᱡᱼᱟ, ᱚᱱᱟ ᱫᱚ ᱢᱟᱹᱡᱷᱤ ᱪᱷᱟᱴᱠᱟ ᱨᱮ᱾ ᱵᱟᱠᱚ ᱠᱷᱩᱱᱴᱟᱹᱣ ᱞᱮᱠᱚ ᱠᱷᱟᱱ ᱵᱚᱪᱷᱚᱨ ᱵᱚᱪᱷᱚᱨ ᱫᱚ ᱚᱱᱮ ᱠᱟᱨᱟᱢ ᱞᱮᱠᱷᱟᱱ ᱠᱚ, ᱛᱟᱦᱚᱞᱮ ᱫᱚ ᱠᱷᱩᱱᱴᱟᱹᱣ ᱛᱮᱜᱮ ᱦᱩᱭᱩᱜᱼᱟ᱾ ᱡᱩᱫᱤ ᱱᱚᱛᱮ ᱮᱱᱛᱮ ᱱᱚᱣᱟ ᱠᱚᱨᱮ ᱡᱟᱦᱟᱸ ᱤᱧᱟᱹᱜ ᱵᱟᱰᱟᱭ ᱨᱮᱱᱟᱜ ᱢᱮᱱᱟᱜ, ᱧᱮᱞᱟᱜ ᱡᱟᱦᱟᱸ ᱢᱮᱱᱟᱜ, ᱡᱩᱫᱤ ᱟᱛᱳ ᱨᱮ ᱠᱟᱨᱟᱢ ᱞᱮᱠᱷᱟᱱ ᱠᱚ, ᱛᱟᱦᱚᱞᱮ ᱫᱚ ᱩᱱᱠᱩ ᱫᱚ ᱠᱷᱩᱱᱴᱟᱹᱣ ᱛᱮᱜᱮ ᱦᱩᱭᱩᱜᱼᱟ᱾ ᱟᱨ ᱡᱩᱫᱤ ᱵᱟᱠᱚ ᱠᱟᱨᱟᱢ ᱞᱮᱠᱷᱟᱱ, ᱚᱱᱛᱚᱛᱚ 5 ᱵᱚᱪᱷᱚᱨ ᱵᱟᱫ ᱨᱮᱦᱚᱸ ᱮᱱᱦᱚᱸ ᱠᱷᱩᱱᱴᱟᱹᱣ ᱫᱚ ᱞᱟᱜᱟᱜ ᱜᱮᱭᱟ᱾ ᱟᱫᱚ ᱱᱤᱭᱟᱹ ᱡᱩᱜᱽ ᱨᱮᱫᱚ ᱟᱵᱚ ᱫᱚ ᱡᱚᱛᱚ ᱞᱮᱠᱟᱱᱟᱜ ᱵᱚᱸᱜᱟ ᱵᱩᱨᱩ ᱵᱚᱱ ᱦᱤᱲᱤᱧ ᱟᱠᱟᱫ ᱠᱚᱣᱟ, ᱟᱨ ᱠᱷᱩᱱᱴᱟᱹᱣ ᱫᱚ ᱪᱮᱫᱟᱜ ᱵᱟᱵᱚᱱ ᱦᱤᱲᱤᱧᱟ? ᱢᱮᱱᱠᱷᱟᱱ ᱟᱵᱚᱣᱟᱜ ᱡᱚᱢ ᱧᱩ ᱥᱮᱫ ᱫᱚ ᱵᱟᱵᱚᱱ ᱦᱤᱲᱤᱧ ᱮᱫᱟ᱾ ᱠᱷᱩᱱᱴᱟᱹᱣ ᱧᱩᱛᱩᱢᱟᱱᱟᱜ ᱫᱤᱱ ᱨᱮ ᱟᱵᱚᱣᱟᱜ ᱡᱚᱢ ᱧᱩ ᱫᱚ ᱴᱷᱤᱠ ᱜᱮᱵᱚᱱ ᱡᱚᱢ ᱧᱩᱭᱮᱫᱟ, ᱟᱨ ᱵᱚᱸᱜᱟ ᱵᱩᱨᱩ ᱫᱚᱵᱚᱱ ᱰᱷᱤᱞᱟᱹᱣ ᱟᱠᱟᱫ ᱠᱚᱣᱟ, ᱠᱟᱹᱢᱤ ᱠᱚ ᱠᱟᱹᱥᱱᱤ ᱠᱚᱦᱚᱸ ᱵᱚᱱ ᱰᱷᱤᱞᱟᱹᱣ ᱮᱫᱟ, ᱫᱷᱚᱨᱚᱢ ᱠᱚᱨᱚᱢ ᱦᱚᱸᱵᱚᱱ ᱰᱷᱤᱞᱟᱹᱣ ᱮᱫᱟ᱾ ᱱᱮᱜᱼᱮ ᱱᱤᱭᱟᱹ ᱜᱮ ᱟᱹᱰᱤ ᱫᱩᱠ ᱨᱮᱱᱟᱜ ᱠᱟᱛᱷᱟ᱾ ᱟᱫᱚ ᱡᱚᱛᱚ ᱦᱚᱲ ᱴᱷᱮᱱ ᱧᱮᱧᱮᱞᱤᱭᱟᱹ ᱠᱚ, ᱟᱸᱡᱚᱢᱤᱭᱟᱹ ᱠᱚ ᱡᱟᱦᱟᱸᱭ ᱢᱮᱱᱟᱜ ᱠᱚ ᱛᱟᱵᱚᱱᱟ, ᱢᱮᱱᱠᱷᱟᱱ ᱟᱵᱚᱣᱟᱜ ᱚᱠᱟᱴᱟᱜ ᱵᱷᱮᱫ ᱨᱮᱱᱟᱜ ᱠᱟᱱᱟ, ᱫᱷᱚᱨᱚᱢ ᱨᱮᱱᱟᱜ ᱠᱟᱱᱟ, ᱵᱚᱸᱜᱟ ᱨᱮᱱᱟᱜ ᱠᱟᱛᱷᱟ ᱠᱟᱱᱟ, ᱵᱚᱸᱜᱟ ᱨᱮᱱᱟᱜ ᱤᱪᱪᱷᱟᱹ ᱠᱟᱱᱟ, ᱚᱱᱟ ᱠᱚᱫᱚ ᱟᱞᱚᱵᱚᱱ ᱦᱤᱲᱤᱧ ᱢᱟ᱾ ᱡᱚᱛᱚ ᱦᱚᱲ ᱴᱷᱮᱱ ᱱᱤᱭᱟᱹ ᱜᱮ ᱤᱧ ᱫᱚ ᱱᱮᱦᱚᱨ ᱟᱨᱡᱤᱧ ᱫᱚᱦᱚᱭᱮᱫᱟ᱾ ᱟᱫᱚ ᱚᱱᱮ ᱰᱟᱱᱴᱟ ᱠᱚ ᱫᱚᱱᱟ, ᱛᱟᱦᱚᱞᱮ ᱰᱟᱱᱴᱟ ᱫᱚ ᱢᱟᱹᱡᱷᱤ ᱪᱷᱟᱴᱠᱟ ᱨᱮᱠᱚ ᱫᱚᱱᱟ᱾ ᱢᱟᱹᱡᱷᱤ ᱵᱟᱵᱟ ᱟᱡ ᱚᱸᱰᱮ ᱢᱤᱫ ᱴᱩᱠᱩᱡ ᱦᱟᱺᱰᱤ ᱮᱢᱟᱣ ᱠᱚᱣᱟ ᱟᱨ ᱢᱤᱫ ᱠᱟᱴᱷᱟ ᱠᱷᱟᱹᱡᱟᱹᱲᱤ ᱤᱱᱟᱹᱭ ᱮᱢᱟᱣ ᱠᱚᱣᱟ᱾ ᱚᱱᱟ ᱫᱚ ᱩᱱᱠᱩ ᱠᱚ ᱫᱚᱱᱟ, ᱮᱸᱰᱮ ᱠᱚ ᱡᱚᱢᱟᱠᱚ, ᱧᱩᱭᱟᱠᱚ, ᱪᱮᱫᱟᱜ ᱡᱮ ᱥᱮᱛᱟᱜ ᱠᱷᱚᱡ ᱛᱚ ᱨᱮᱸᱜᱮᱡ ᱛᱮ ᱢᱮᱱᱟᱜ ᱠᱚᱣᱟ᱾ ᱦᱮᱸ, ᱜᱚᱴᱟ ᱠᱩᱞᱦᱤ ᱨᱮᱱ ᱠᱟᱱᱟ ᱠᱚ᱾ ᱟᱫᱚ ᱚᱱᱠᱟ ᱞᱮᱠᱟᱛᱮ ᱩᱱᱠᱩ ᱫᱚ ᱮᱱᱮ ᱠᱚ ᱨᱟᱹᱥᱠᱟᱹᱜ ᱞᱟᱹᱜᱤᱫ ᱦᱟᱺᱰᱤ ᱢᱤᱫ ᱴᱩᱠᱩᱡ ᱟᱨ ᱡᱚᱢ ᱞᱟᱹᱜᱤᱫ ᱵᱟᱥᱠᱮᱭᱟᱜ ᱞᱮᱠᱟ ᱚᱱᱟ ᱠᱷᱟᱹᱡᱟᱹᱲᱤ ᱠᱚ ᱡᱚᱢᱟ᱾ ᱟᱫᱚ ᱠᱚ ᱚᱸᱰᱮ ᱠᱚ ᱫᱚᱱᱟ᱾ ᱰᱟᱱᱴᱟ ᱫᱚᱱ ᱫᱚ ᱡᱩᱫᱟᱹ ᱜᱮᱭᱟ, ᱡᱚᱛᱚ ᱫᱚᱱ ᱥᱚᱸᱜᱮ ᱫᱚ ᱵᱟᱝ ᱡᱩᱨᱤᱜᱼᱟ᱾ ᱟᱫᱚ ᱥᱮᱨᱮᱧ ᱦᱚᱸ ᱱᱚᱝᱠᱟ ᱠᱚ ᱥᱮᱨᱮᱧᱟ, ᱛᱟᱦᱟᱨᱤ ᱛᱟᱱᱟᱱᱟ ᱨᱮ, ᱛᱟᱦᱟᱨᱤ ᱛᱟᱱᱟᱱᱟ ᱨᱮ, ᱛᱟᱦᱟᱨᱤ ᱛᱟᱱᱟᱱᱟ ᱛᱟᱨᱱᱟ ᱱᱟ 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 ᱨᱮ᱾ ᱠᱤ ᱦᱮ ᱦᱮ ᱦᱮ, ᱠᱤ ᱦᱟ ᱦᱟ ᱦᱟ, ᱛᱟᱦᱟᱨᱤ ᱛᱟᱱᱟᱱᱟ ᱛᱟᱨᱱᱟ, ᱛᱟᱦᱟᱨᱤ ᱛᱟᱱᱟᱱᱟ ᱦᱳ ᱱᱟ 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 ᱦᱳ᱾ ᱦᱮᱸᱫᱮ ᱥᱤᱢᱮ ᱜᱟᱥ ᱜᱟᱥ, ᱦᱮᱸᱫᱮ ᱥᱤᱢᱮ ᱜᱟᱥ ᱜᱟᱥ, ᱠᱟᱞᱚᱴ ᱮᱸᱜᱟ ᱦᱚᱯᱚᱱ ᱦᱳ, ᱠᱟᱞᱚᱴ ᱮᱸᱜᱟ ᱦᱚᱯᱚᱱ, ᱠᱤ ᱦᱮ ᱦᱮ ᱦᱮ, ᱠᱤ ᱦᱟ ᱦᱟ ᱦᱟ, ᱠᱟᱞᱚᱴ ᱮᱸᱜᱟ ᱦᱚᱯᱚᱱ ᱦᱳ, ᱠᱟᱞᱚᱴ ᱮᱸᱜᱟ ᱦᱚᱯᱚᱱ᱾ ᱱᱮᱜᱼᱮ ᱱᱤᱝᱠᱟ ᱠᱚ ᱥᱮᱨᱮᱧᱟ ᱟᱨ ᱰᱟᱱᱴᱟ ᱠᱚ ᱫᱚᱱ ᱟᱹᱪᱩᱨᱟ᱾ ᱟᱨᱦᱚᱸ ᱟᱹᱰᱤ ᱞᱮᱠᱟᱱ ᱢᱮᱱᱟᱜᱼᱟ ᱰᱟᱱᱴᱟ ᱥᱚᱸᱜᱮ ᱛᱮ, ᱚᱸᱰᱮ ᱟᱨᱦᱚᱸ ᱨᱤᱸᱡᱟᱹ ᱠᱚ ᱥᱮᱞᱮᱫᱼᱟ᱾ ᱡᱮᱨᱚᱠᱚᱢ ᱚᱸᱰᱮ ᱠᱚ ᱨᱤᱸᱡᱟᱹ ᱠᱚ ᱥᱮᱨᱮᱧ ᱠᱚ ᱡᱩᱫᱟᱹ ᱜᱚᱫᱟ᱾ ᱛᱟᱦᱟᱨᱮ ᱛᱟᱱᱟᱨᱮ ᱱᱟᱱᱟᱨᱮ, ᱛᱟᱦᱟᱨᱮ ᱛᱟᱨᱮ ᱱᱟᱨᱮ, ᱛᱟᱦᱟᱨᱮ ᱛᱟᱨᱮ ᱱᱟᱦᱟᱨᱮ ᱱᱟᱱᱟᱨᱮ, ᱛᱟᱨᱮ ᱛᱟᱨᱮ ᱱᱟᱱᱟ᱾ ᱱᱚᱣᱟ ᱫᱚ ᱨᱤᱸᱡᱟᱹ ᱨᱟᱦᱟ ᱠᱟᱱᱟ᱾ ᱠᱚᱱᱟᱦᱤ ᱡᱚᱱᱚᱢ ᱫᱤᱞ ᱵᱟᱫᱟ ᱡᱚᱱᱚᱢᱮ ᱵᱟᱞᱟ ᱡᱚᱱᱚᱢ ᱦᱳ, ᱠᱚᱱᱟᱦᱤ ᱥᱤᱨᱤ ᱫᱤᱞ ᱵᱟᱪᱷᱟ ᱯᱨᱤᱛᱷᱤᱱᱤ ᱵᱟᱞᱟ ᱞᱳ ᱠᱮ ᱦᱳ᱾ ᱱᱮᱜᱼᱮ ᱱᱤᱝᱠᱟ ᱰᱟᱱᱴᱟ ᱨᱤᱸᱡᱟᱹ ᱵᱟᱱᱟᱨ ᱢᱤᱞᱟᱹᱣ ᱠᱟᱛᱮ ᱮᱠᱟᱞ ᱚᱱᱮ ᱠᱚ ᱢᱮᱱᱟ ᱵᱟᱥᱠᱮᱭᱟᱜ ᱛᱤᱠᱤᱱ ᱵᱮᱞᱟ ᱫᱷᱟᱹᱵᱤᱡ ᱠᱚ ᱰᱟᱱᱴᱟ ᱠᱚ ᱫᱚᱱ ᱠᱮᱫ ᱜᱮ, ᱨᱤᱸᱡᱟᱹ ᱠᱚ ᱫᱚᱱ ᱠᱮᱫ ᱜᱮ᱾ ᱟᱫᱚ ᱚᱱᱠᱟ ᱫᱚᱱ ᱵᱟᱲᱟ ᱢᱚᱠᱚᱧ ᱠᱟᱛᱮ ᱪᱷᱟᱴᱠᱟ ᱠᱷᱚᱡ ᱮᱱᱮᱡ ᱮᱱᱮᱡ ᱛᱮ ᱢᱟᱹᱡᱷᱤ ᱨᱟᱪᱟ ᱛᱮᱠᱚ ᱵᱚᱞᱚᱜᱼᱟ᱾ ᱢᱟᱹᱡᱷᱤ ᱨᱟᱪᱟ ᱨᱮ ᱵᱚᱞᱚ ᱠᱟᱛᱮ ᱚᱸᱰᱮ ᱢᱤᱫ ᱵᱟᱨ ᱟᱠᱷᱲᱟ ᱠᱚ ᱮᱱᱮᱡ ᱮᱱ ᱜᱮ᱾ ᱢᱟᱹᱡᱷᱤ ᱵᱟᱵᱟ ᱛᱟᱠᱚ, ᱢᱟᱹᱡᱷᱤ ᱜᱚᱜᱚ ᱛᱟᱹᱠᱤᱱ ᱠᱚ ᱰᱚᱵᱚᱜ ᱟᱹᱠᱤᱱᱟ᱾ ᱰᱚᱵᱚᱜ ᱠᱟᱛᱮ ᱟᱫᱚ ᱩᱱᱠᱩ ᱯᱟᱹᱭᱠᱟᱹ ᱡᱟᱦᱟᱸ ᱢᱮᱱᱟᱜ ᱠᱚ, ᱩᱱᱠᱩ ᱫᱚ ᱟᱠᱚ ᱚᱱᱟ ᱪᱮᱫ ᱠᱚᱠᱚ ᱥᱤᱵᱟᱹᱲ ᱟᱱᱟᱜ ᱛᱟᱦᱮᱱ, ᱚᱱᱟ ᱠᱚ ᱱᱤᱭᱮᱛᱮ ᱮᱠᱟᱞ ᱠᱚ ᱪᱟᱞᱟᱜᱼᱟ ᱟᱨᱦᱚᱸ ᱮᱱᱮᱡ ᱮᱱᱮᱡ ᱛᱮ ᱜᱩᱨᱩ ᱨᱟᱪᱟ᱾ ᱚᱸᱰᱮ ᱜᱮ ᱩᱱᱠᱩ ᱫᱚᱠᱚ ᱢᱩᱪᱟᱹᱫᱟ᱾ ᱟᱫᱚ ᱮᱱᱮ ᱤᱱ ᱦᱤᱞᱳᱜ ᱠᱷᱩᱱᱴᱟᱹᱣ ᱨᱮᱱᱟᱜ ᱫᱚ ᱱᱮᱜᱼᱮ ᱱᱤᱝᱠᱟ ᱠᱟᱱ ᱛᱟᱵᱚᱱᱟ᱾ ᱟᱪᱪᱷᱟ, ᱚᱱᱟ ᱥᱟᱶ ᱥᱚᱸᱜᱮ ᱛᱮ ᱱᱚᱣᱟ ᱦᱚᱸ ᱧᱮᱞᱚᱜᱚᱜᱼᱟ ᱡᱮ ᱚᱱᱟ ᱜᱚᱲᱟ ᱨᱮ ᱚᱞ ᱡᱟᱦᱟᱸ, ᱦᱮᱸ, ᱜᱚᱲᱟ ᱨᱮ, ᱜᱚᱲᱟ ᱫᱩᱣᱟᱹᱨ ᱨᱮ, ᱱᱟᱦᱮᱞ ᱠᱚᱨᱮ, ᱟᱨᱟᱲ ᱨᱮ, ᱱᱚᱣᱟ ᱫᱚ ᱚᱠᱟ ᱦᱤᱞᱳᱜ ᱠᱟᱱᱟ? ᱟᱨ ᱱᱚᱣᱟ ᱫᱚ ᱚᱠᱚᱭᱟᱜ ᱠᱟᱹᱢᱤ ᱠᱟᱱᱟ ᱵᱚᱞᱮ? ᱚᱲᱟᱜ ᱦᱮᱸ, ᱦᱤᱲᱤᱧ ᱦᱚᱴᱚ ᱞᱤᱫᱟᱹᱧ᱾ ᱥᱮ? ᱦᱤᱲᱤᱧ ᱦᱚᱴᱚ ᱞᱤᱫᱟᱹᱧ ᱱᱟᱦᱟᱜ᱾ ᱱᱚᱣᱟ ᱫᱚ ᱵᱚᱸᱜᱟ ᱦᱤᱞᱳᱜ ᱨᱮᱜᱮ ᱠᱚ ᱩᱢᱟ᱾ ᱡᱚᱛᱚ ᱞᱮᱠᱟᱱᱟᱜ ᱩᱢ ᱥᱟᱯᱷᱟᱭᱟᱠᱚ, ᱟᱵᱚᱣᱟᱜ ᱟᱨᱟᱲ ᱦᱩᱭᱩᱜ ᱠᱟᱱ, ᱱᱟᱦᱮᱞ ᱦᱩᱭᱩᱜ ᱠᱟᱱ, ᱥᱮ ᱚᱸᱰᱮ ᱟᱵᱚ ᱚᱸᱰᱮ ᱫᱚᱵᱚᱱ ᱠᱷᱚᱸᱰᱟ, ᱡᱟᱦᱟᱸᱭ ᱫᱚ ᱡᱟᱦᱟᱸ ᱯᱟᱹᱨᱤᱥ ᱨᱮᱱ ᱠᱟᱱᱟᱭ, ᱚᱱᱟ ᱯᱟᱹᱨᱤᱥ ᱨᱮᱱᱟᱜ ᱜᱟᱲ ᱢᱮᱱᱟᱜ ᱛᱟᱵᱚᱱᱟ᱾ ᱦᱮᱸ, ᱡᱮᱢᱚᱱ ᱟᱵᱚ ᱢᱩᱨᱢᱩ ᱦᱚᱲ ᱠᱟᱱ ᱠᱷᱟᱡ ᱫᱚ ᱪᱟᱢᱯᱟ ᱜᱟᱲ ᱠᱟᱱᱟ ᱵᱚᱱ, ᱚᱱᱠᱟᱜᱮ ᱟᱨᱦᱚᱸ ᱮᱴᱟᱜ ᱮᱴᱟᱜ ᱯᱟᱹᱨᱤᱥ ᱨᱮᱱ ᱚᱱᱠᱟᱜᱮ ᱜᱟᱲ ᱢᱮᱱᱟᱜ ᱛᱟᱵᱚᱱᱟ᱾ ᱚᱱᱟ ᱜᱟᱲ ᱜᱮ ᱚᱱᱟ ᱜᱚᱲᱟ ᱫᱩᱣᱟᱹᱨ ᱨᱮ ᱡᱟᱦᱟᱸ ᱢᱮᱱᱟᱜ, ᱚᱱᱟ ᱜᱟᱲ ᱜᱮ ᱠᱚ ᱠᱷᱚᱸᱰᱟ᱾ ᱚᱱᱟ ᱚᱠᱟ ᱞᱮᱠᱟᱱ ᱜᱟᱲ ᱠᱟᱱ ᱛᱟᱭᱟ, ᱩᱱᱤ ᱚᱱᱟ ᱜᱟᱲ ᱨᱮᱱᱟᱜ ᱞᱮᱠᱟᱱ ᱛᱮᱜᱮ ᱩᱱᱤ ᱫᱚᱭ ᱠᱷᱚᱸᱰᱟ᱾ ᱟᱫᱚ ᱱᱚᱣᱟ ᱫᱚ ᱟᱞᱟᱜᱽ ᱟᱞᱟᱜᱽ ᱜᱮ ᱛᱟᱵᱚᱱᱟ, ᱚᱱᱮ ᱚᱱᱠᱟ ᱯᱟᱹᱨᱤᱥ ᱯᱟᱹᱨᱤᱥ ᱞᱮᱠᱟᱛᱮ᱾ ᱵᱚᱞᱮ, ᱱᱚᱣᱟ ᱨᱮᱦᱚᱸ ᱢᱤᱫᱴᱮᱡ ᱠᱷᱚᱸᱰ ᱧᱮᱞᱛᱮ ᱩᱱᱤ ᱵᱚᱱ ᱪᱤᱱᱦᱟᱹᱣ ᱫᱟᱲᱮᱭᱟᱜᱼᱟ, ᱱᱚᱣᱟ ᱫᱚ ᱚᱠᱚᱭ? ᱱᱚᱣᱟ ᱫᱚ ᱢᱩᱨᱢᱩ ᱯᱟᱹᱨᱤᱥ ᱨᱮᱱ, ᱦᱳᱭ, ᱦᱳᱭ᱾ ᱦᱮᱸ, ᱢᱩᱨᱢᱩ ᱜᱷᱟᱨᱚᱸᱡᱽ ᱠᱟᱱᱟ᱾ ᱵᱚᱞᱮ, ᱢᱟᱱ ᱞᱤᱭᱟ ᱠᱤ ᱟᱹᱱᱟᱹᱲᱤ ᱯᱮᱲᱟᱭ ᱪᱟᱞᱟᱣ ᱟᱠᱟᱱ ᱨᱮᱦᱚᱸ, ᱦᱮᱸ, ᱦᱮᱸ, ᱦᱮᱸ᱾ ᱚᱱᱟ ᱧᱮᱞ ᱛᱮᱜᱮ ᱩᱱᱤ ᱵᱩᱡᱷᱟᱹᱣ ᱫᱟᱲᱮᱭᱟᱜᱼᱟ ᱱᱩᱠᱩ ᱫᱚ ᱚᱠᱟ ᱯᱟᱹᱨᱤᱥ ᱨᱮᱱ ᱠᱟᱱᱟ ᱠᱚ᱾ ᱦᱳᱭ, ᱦᱳᱭ, ᱦᱳᱭ᱾ ᱚᱱᱟ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱱᱚᱣᱟ ᱫᱚ ᱚᱠᱚᱭ ᱵᱮᱱᱟᱣᱟ? ᱚᱠᱚᱭᱟᱜ ᱠᱟᱹᱢᱤ ᱠᱟᱱᱟ ᱱᱚᱣᱟ? ᱠᱷᱚᱸᱰ ᱠᱚ ᱚᱠᱚᱭ ᱵᱮᱱᱟᱣᱟ? ᱚ, ᱱᱚᱣᱟ ᱫᱚ ᱚᱠᱟ ᱩᱱᱤ ᱜᱷᱟᱨᱚᱸᱡᱽ ᱨᱮᱱ ᱜᱨᱤᱦᱤᱱᱤ ᱟᱭᱳ ᱡᱟᱦᱟᱸᱭ ᱢᱮᱱᱟᱭ, ᱚᱱᱟ ᱜᱷᱟᱨᱚᱸᱡᱽ ᱨᱮᱱ ᱚᱠᱚᱭ ᱢᱩᱞ ᱜᱨᱤᱦᱤᱱᱤ ᱟᱭᱳ ᱠᱟᱱᱟᱭ, ᱩᱱᱤ ᱜᱮ ᱵᱟᱰᱟᱭᱟ ᱛᱚ᱾ ᱩᱱᱤ ᱵᱟᱝᱠᱷᱟᱱ ᱫᱚ ᱩᱱᱤ ᱜᱮ ᱩᱫᱩᱜ ᱟᱠᱚᱣᱟ᱾ ᱟᱫᱚ ᱡᱩᱫᱤ ᱠᱤᱢᱤᱱ ᱛᱮᱫ ᱠᱚᱠᱚ ᱛᱟᱦᱮᱱ ᱠᱷᱟᱱ, ᱚᱠᱚᱭ ᱠᱤᱢᱤᱱ ᱛᱮᱫ ᱦᱚᱸᱠ, ᱢᱟᱱᱮ ᱡᱟᱦᱟᱸᱭ ᱫᱚ ᱥᱟᱹᱜᱩᱱ ᱵᱟᱯᱞᱟ ᱠᱟᱛᱮ ᱟᱹᱜᱩ ᱟᱠᱟᱫᱮ, ᱩᱱᱤ ᱥᱟᱹᱜᱩᱱ ᱵᱟᱯᱞᱟ ᱠᱤᱢᱤᱱ ᱛᱮᱫ ᱜᱮ ᱚᱱᱟ ᱫᱚ ᱩᱱᱤ ᱫᱚ ᱩᱫᱩᱜ ᱪᱮᱫ ᱮᱭᱟ, ᱵᱟᱹᱦᱩ ᱱᱚᱜᱼᱚ ᱱᱚᱝᱠᱟ ᱠᱟᱱ ᱛᱟᱵᱚᱱᱟ ᱟᱵᱚᱣᱟᱜ ᱠᱷᱚᱸᱰ ᱫᱚ᱾ ᱟᱨ ᱵᱟᱝᱠᱷᱟᱱ ᱫᱚ ᱚᱸᱰᱮ ᱡᱩᱫᱤ ᱚᱠᱚᱭ ᱫᱚ ᱪᱷᱟᱹᱰᱣᱤ ᱵᱟᱹᱦᱩ ᱜᱤᱫᱽᱨᱟᱹ ᱵᱚᱱ ᱟᱹᱜᱩ ᱠᱚᱣᱟ ᱛᱚ, ᱩᱱᱠᱩ ᱪᱷᱟᱹᱰᱣᱤ ᱠᱚᱫᱚ ᱵᱟᱝ ᱜᱟᱱᱚᱜᱼᱟ ᱚᱸᱰᱮ ᱫᱚ᱾ ᱡᱟᱭᱜᱟ ᱡᱟᱭᱜᱟ ᱨᱮ ᱛᱷᱚᱲᱟ ᱱᱚᱝᱠᱟ ᱧᱮᱞ ᱠᱟᱱᱟ, ᱢᱟᱱᱮ ᱢᱤᱥᱨᱟ ᱠᱚ ᱠᱷᱚᱸᱰ ᱦᱚᱪᱚ ᱠᱚᱣᱟ᱾ ᱦᱮᱸ᱾ ᱠᱤᱪᱨᱤᱡ ᱛᱮᱠᱚ ᱠᱤᱪᱨᱤᱡ ᱠᱚᱣᱟ᱾ ᱱᱚᱣᱟ, ᱦᱮᱸ, ᱥᱚᱸᱜᱮ ᱪᱮᱫ ᱥᱟᱹᱜᱟᱹᱭ? ᱦᱮᱸ, ᱢᱮᱱᱟᱜᱼᱟ, ᱥᱟᱹᱜᱟᱹᱭ ᱢᱮᱱᱟᱜᱼᱟ᱾ ᱦᱮᱸ, ᱢᱮᱱᱟᱜᱼᱟ᱾ ᱚᱸᱰᱮ ᱫᱚ ᱩᱱᱠᱩ ᱠᱷᱚᱸᱰ ᱨᱮᱱ ᱫᱚ, ᱩᱱᱠᱩ ᱫᱚ ᱚᱸᱰᱮ ᱫᱚ ᱠᱤᱱᱛᱩ ᱵᱟᱝ ᱠᱚ ᱜᱟᱱᱚᱜᱼᱟ᱾ ᱡᱟᱦᱟᱸᱭ ᱫᱚ ᱮᱴᱟᱜ ᱜᱷᱟᱨᱚᱸᱡᱽ ᱨᱮᱭ ᱪᱟᱞᱟᱣ ᱞᱮᱱᱠᱷᱟᱱ, ᱮᱴᱟᱜ ᱵᱚᱸᱜᱟ ᱨᱮ ᱩᱱᱤ ᱫᱚᱭ ᱯᱟᱲᱟᱣ ᱮᱱᱟ᱾ ᱩᱱᱤ ᱫᱚ ᱠᱤᱱᱛᱩ ᱚᱸᱰᱮ ᱫᱚ ᱟᱨ ᱚᱱᱟ ᱫᱚ ᱵᱟᱭ ᱠᱷᱚᱸᱰ ᱫᱟᱲᱮᱭᱟᱜᱼᱟ᱾ ᱩᱱᱤ ᱫᱚ ᱮᱴᱟᱜ ᱚᱲᱟᱜ ᱨᱮ ᱜᱚᱝ ᱦᱮᱸ, ᱮᱴᱟᱜ ᱵᱚᱸᱜᱟ ᱨᱮ ᱵᱚᱞᱚᱭᱮᱱᱟ᱾ ᱦᱮᱸ, ᱮᱴᱟᱜ ᱚᱲᱟᱜ ᱨᱮ ᱜᱚᱝ ᱡᱩᱫᱤ ᱰᱟᱺᱜᱩᱣᱟᱹ ᱠᱩᱲᱤ ᱜᱤᱫᱽᱨᱟᱹ ᱠᱚ ᱛᱟᱦᱮᱱ ᱠᱷᱟᱡ, ᱰᱟᱺᱜᱩᱣᱟᱹ ᱠᱩᱲᱤ ᱜᱤᱫᱽᱨᱟᱹ ᱠᱚ ᱛᱟᱦᱮᱱ ᱠᱷᱟᱡ, ᱟᱨ ᱡᱩᱫᱤ ᱩᱱᱤ ᱪᱷᱟᱹᱴᱭᱟᱹᱨ ᱜᱮ ᱠᱷᱟᱱ ᱫᱚ, ᱪᱟᱪᱳ ᱪᱷᱟᱹᱴᱭᱟᱹᱨ ᱢᱮᱱᱟᱭ ᱠᱷᱟᱱ, ᱛᱟᱦᱚᱞᱮ ᱩᱱᱤ ᱫᱚᱭ ᱠᱟᱹᱢᱤ ᱫᱟᱲᱮᱭᱟᱜᱼᱟ᱾ ᱦᱮᱸ, ᱛᱚᱵᱮ ᱠᱤᱢᱤᱱ ᱛᱮᱫ ᱫᱚ ᱱᱚᱣᱟ ᱫᱚᱭ ᱪᱮᱫ ᱦᱚᱴᱚᱣᱟᱭ ᱜᱮᱭᱟ᱾ ᱠᱟᱨᱚᱱ ᱚᱱᱟ ᱚᱲᱟᱜ ᱨᱮᱱ ᱵᱚᱸᱜᱟ ᱵᱩᱨᱩ ᱫᱚ ᱩᱱᱤ ᱜᱮ, ᱦᱮᱸ, ᱦᱮᱸ, ᱩᱱᱤ ᱜᱮ ᱧᱮᱞ, ᱦᱮᱸ᱾ ᱟᱪᱪᱷᱟ, ᱚᱱᱟ ᱠᱷᱩᱱᱴᱟᱹᱣ ᱛᱟᱭᱱᱚᱢ ᱱᱚᱣᱟ ᱠᱚ ᱚᱱᱮ ᱮᱱᱮᱡ, ᱜᱩᱨᱩ ᱨᱟᱪᱟᱨᱮ ᱮᱱᱮᱡ ᱤᱫᱤ, ᱤᱱᱟᱹ ᱛᱟᱭᱱᱚᱢ ᱫᱚ ᱠᱷᱩᱱᱴᱟᱹᱣ ᱨᱮᱭᱟᱜ ᱠᱟᱹᱢᱤ ᱦᱚᱨᱟ ᱠᱚᱫᱚ? ᱦᱮᱸ, ᱪᱟᱵᱟᱭᱮᱱᱟ, ᱪᱟᱵᱟᱭᱮᱱᱟ᱾ ᱮᱱ ᱦᱤᱞᱳᱜ ᱞᱮᱠᱟ ᱫᱚ ᱪᱟᱵᱟᱭᱮᱱᱟ ᱠᱷᱩᱱᱴᱟᱹᱣ ᱦᱤᱞᱳᱜ ᱫᱚ᱾ ᱟᱫᱚ ᱫᱚᱥᱟᱨ ᱦᱤᱞᱳᱜ ᱫᱚ, ᱤᱱᱟᱹ ᱠᱟᱛᱮ ᱫᱚᱥᱟᱨ ᱦᱤᱞᱳᱜ ᱵᱚᱱ ᱪᱟᱞᱟᱜᱼᱟ᱾ ᱫᱚᱥᱟᱨ ᱦᱤᱞᱳᱜ ᱫᱚ ᱡᱟᱞᱮ ᱠᱟᱱᱟ᱾ ᱚᱠᱚᱭ ᱫᱚ ᱡᱟᱡᱽᱞᱮ ᱦᱚᱸᱠᱚ ᱢᱮᱛᱟᱣᱟᱜᱼᱟ, ᱢᱮᱱᱠᱷᱟᱱ ᱚᱱᱟ ᱫᱚ ᱨᱚᱲ ᱦᱟᱱᱛᱮ ᱱᱟᱛᱮ᱾ ᱢᱮᱱᱠᱷᱟᱱ ᱚᱱᱟ ᱫᱚ ᱦᱚᱭᱛᱚ ᱴᱷᱤᱠ ᱫᱚ ᱵᱟᱝ ᱠᱟᱱᱟ, ᱡᱟᱞᱮ ᱜᱮᱠᱚ ᱢᱮᱛᱟᱣᱟᱜᱼᱟ᱾ ᱡᱟᱞᱮ ᱢᱟᱦᱟ ᱦᱤᱞᱳᱜ ᱫᱚ ᱟᱵᱚ ᱫᱚ, ᱤᱱ ᱦᱤᱞᱳᱜ ᱫᱚ ᱡᱚᱛᱚ ᱦᱚᱲ ᱠᱩᱞᱦᱤ ᱛᱮᱠᱚ ᱩᱰᱩᱠ ᱪᱟᱵᱟᱜᱼᱟ᱾ ᱡᱚᱛᱚ ᱦᱚᱲ ᱠᱩᱞᱦᱤ ᱛᱮᱠᱚ ᱩᱰᱩᱠ ᱪᱟᱵᱟᱜᱼᱟ᱾ ᱡᱟᱦᱟᱸ ᱫᱚ ᱯᱮᱲᱟ ᱠᱚᱠᱚ ᱦᱮᱡ ᱟᱠᱟᱱ, ᱩᱱᱠᱩ ᱦᱚᱸ ᱩᱱ ᱦᱤᱞᱳᱜ ᱫᱚ ᱜᱚᱴᱟ ᱫᱤᱱ ᱚᱱᱮ ᱠᱚ ᱮᱱᱮᱡᱼᱟ ᱠᱩᱞᱦᱤ ᱨᱮᱜᱮ᱾ ᱠᱩᱞᱦᱤ ᱨᱮᱠᱚ ᱮᱱᱮᱡᱼᱟ? ᱦᱮᱸ, ᱠᱩᱞᱦᱤ ᱨᱮᱜᱮ ᱠᱚ ᱮᱱᱮᱡᱼᱟ᱾ ᱟᱨ ᱵᱩᱰᱷᱤ ᱦᱟᱲᱟᱢ ᱦᱚᱲ, ᱡᱟᱦᱟᱸ ᱫᱚ ᱦᱟᱲᱟᱢ ᱦᱚᱲ ᱫᱚ ᱮᱱᱛᱮ ᱩᱱᱟᱹᱜ ᱫᱚ ᱵᱟᱠᱚ ᱥᱮᱞᱮᱫ ᱨᱮᱦᱚᱸ, ᱢᱤᱫ ᱵᱟᱨ ᱦᱚᱲ ᱫᱚᱠᱚ ᱥᱮᱞᱮᱫᱚᱜ ᱜᱮᱭᱟ᱾ ᱢᱮᱱᱠᱷᱟᱱ ᱜᱟᱫᱚᱭ ᱠᱚ ᱠᱚᱨᱟᱭᱟ᱾ ᱜᱟᱫᱚᱭ ᱧᱩᱛᱩᱢᱟᱱᱟᱜ ᱢᱤᱫᱴᱮᱱ ᱟᱵᱚᱣᱟᱜ ᱚᱱᱟ ᱥᱚᱨᱦᱟᱭ ᱨᱮ ᱯᱟᱴ ᱢᱮᱱᱟᱜᱼᱟ᱾ ᱚᱲᱟᱜ ᱚᱲᱟᱜ ᱢᱤᱫᱴᱮᱱ ᱜᱟᱫᱚᱭ, ᱚᱱᱟ ᱫᱚ ᱢᱤᱫᱴᱮᱱ ᱠᱩᱥᱤ ᱨᱟᱹᱥᱠᱟᱹ ᱥᱮ ᱡᱚᱢ ᱦᱳᱭ, ᱦᱳᱭ, ᱦᱟᱯᱟᱴᱤᱧ ᱨᱮᱭᱟᱜ᱾ ᱦᱮᱸ, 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 ᱠᱩᱥᱤ ᱨᱟᱹᱥᱠᱟᱹ ᱛᱮ ᱡᱚᱢ ᱦᱟᱯᱟᱴᱤᱧ ᱨᱮᱱᱟᱜ ᱯᱟᱴ ᱠᱟᱱᱟ᱾ ᱟᱨ ᱵᱟᱝᱠᱷᱟᱱ ᱫᱚ ᱚᱱᱟ ᱨᱮᱱᱟᱜ ᱫᱚ ᱛᱮᱢᱚᱱ ᱵᱚᱸᱜᱟ ᱵᱩᱨᱩ ᱨᱮᱱᱟᱜ ᱵᱷᱮᱫ ᱠᱟᱛᱷᱟ ᱫᱚ ᱵᱟᱹᱱᱩᱜᱼᱟ᱾ ᱡᱟᱞᱮ ᱦᱤᱞᱳᱜ ᱫᱚ ᱵᱟᱹᱱᱩᱜᱼᱟ᱾